ᱵᱟᱯᱞᱟ ᱟᱠᱟᱱᱟ ᱢᱚᱬᱮ ᱛᱩᱨᱩᱭ ᱜᱚᱴᱟᱝ ᱜᱟᱱ, ᱟᱡᱤᱡ ᱜᱤᱫᱽᱨᱟᱹ ᱯᱤᱫᱽᱨᱟᱹ ᱢᱮᱱᱟᱜ ᱠᱚᱛᱮ, ᱵᱮᱴᱨᱤ ᱢᱮᱱᱟᱜ ᱠᱚᱛᱟᱭᱟ᱾ ᱤᱧ ᱴᱷᱮᱱ ᱠᱷᱚᱱ ᱯᱩᱭᱥᱟᱹ 20,000 ᱴᱟᱠᱟ ᱠᱚᱭ ᱠᱤᱫᱤᱧᱟ, ᱤᱧ ᱵᱟᱹᱧ ᱮᱢᱟᱫ ᱛᱮ ᱥᱟᱢᱟᱱᱤᱭᱟᱹ ᱞᱟᱢᱴᱟ ᱞᱟᱢᱴᱤ ᱠᱟᱛᱮ ᱯᱷᱳᱴᱳ ᱟᱲᱟᱜ ᱮᱫ ᱛᱤᱧᱟ᱾ ᱰᱮᱠᱨᱟ ᱵᱮᱲᱟ ᱠᱚ ᱤᱧ ᱡᱟᱶᱟᱭ ᱴᱷᱮᱱ ᱱᱚᱝᱠᱟ ᱚᱱᱠᱟ ᱮᱴᱟᱜ ᱠᱟᱛᱷᱟ ᱞᱟᱹᱭ ᱠᱟᱛᱮ᱾ ᱡᱟᱢᱟ ᱵᱤᱫᱷᱟᱱ ᱥᱚᱵᱷᱟ ᱠᱷᱚᱡ ᱞᱟᱹᱲᱦᱟᱹᱭ ᱠᱟᱱ ᱛᱟᱦᱮᱱᱟ᱾ ᱛᱚ ᱜᱟᱛᱮ ᱠᱚ, ᱱᱤᱛᱚᱜ ᱡᱟᱢᱟ ᱵᱤᱫᱷᱟᱱ ᱥᱚᱵᱷᱟ ᱠᱷᱚᱡ ᱫᱚ ᱚᱠᱚᱭᱮ ᱞᱟᱹᱲᱦᱟᱹᱭᱟᱭ ᱟᱨ ᱚᱸᱰᱮ ᱠᱷᱚᱡ ᱫᱚ ᱚᱠᱚᱭᱮ ᱞᱟᱹᱲᱦᱟᱹᱭ ᱠᱟᱛᱮ ᱡᱤᱛᱟᱹᱜ ᱥᱟᱠ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱤᱧᱟᱹᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ ᱪᱮᱱᱮᱞ᱾ ᱟᱨ ᱱᱚᱣᱟ ᱵᱷᱤᱰᱤᱭᱳᱥ ᱟᱨ ᱱᱚᱣᱟ ᱠᱷᱚᱵᱚᱨ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ ᱜᱟᱛᱮ ᱠᱚ᱾ ᱟᱨ ᱥᱟᱱᱟᱢ ᱠᱚ ᱵᱟᱲᱟᱭ ᱜᱮᱭᱟ ᱡᱮ ᱡᱮᱮᱢ ᱠᱷᱚᱡ ᱥᱤᱛᱟ ᱥᱚᱨᱮᱱᱮ ᱫᱟᱹᱲ ᱠᱮᱫᱟᱭ ᱥᱮ ᱪᱟᱞᱟᱣ ᱮᱱᱟᱭ ᱵᱤᱡᱮᱯᱤ ᱴᱷᱮᱱ᱾ ᱟᱨ ᱱᱤᱛᱚᱜ ᱫᱚ ᱩᱱᱤ ᱵᱤᱡᱮᱯᱤ ᱠᱷᱚᱱ ᱜᱮ ᱥᱟᱭᱟᱫ ᱪᱩᱱᱟᱣ ᱦᱚᱸᱭ ᱞᱟᱹᱲᱦᱟᱹᱭᱚᱜᱼᱟᱭ᱾ ᱛᱚ ᱜᱟᱛᱮ ᱠᱚ, ᱟᱵᱚ ᱵᱟᱲᱟᱭᱮᱫ ᱛᱟᱦᱮᱱᱟ ᱵᱚ ᱡᱮ ᱥᱤᱛᱟ ᱥᱚᱨᱮᱱ ᱫᱚ ᱡᱟᱢᱟ ᱵᱤᱫᱷᱟᱱ ᱥᱚᱵᱷᱟ ᱠᱷᱚᱡ ᱞᱟᱹᱲᱦᱟᱹᱭ ᱠᱟᱱ ᱛᱟᱦᱮᱱᱟᱭ᱾ ᱛᱚ ᱜᱟᱛᱮ ᱠᱚ, ᱱᱤᱛᱚᱜ ᱡᱟᱢᱟ ᱵᱤᱫᱷᱟᱱ ᱥᱚᱵᱷᱟ ᱠᱷᱚᱡ ᱫᱚ ᱚᱠᱚᱭᱮ ᱞᱟᱹᱲᱦᱟᱹᱭᱟᱭ ᱟᱨ ᱚᱸᱰᱮ ᱠᱷᱚᱡ ᱫᱚ ᱚᱠᱚᱭᱮ ᱞᱟᱹᱲᱦᱟᱹᱭ ᱠᱟᱛᱮ ᱡᱤᱛᱟᱹᱜ ᱥᱟᱠᱟᱜᱼᱟᱭ, ᱱᱚᱣᱟ ᱢᱤᱫᱴᱮᱡ ᱟᱹᱰᱤ ᱢᱟᱨᱟᱝ ᱵᱤᱪᱟᱨ ᱨᱮᱭᱟᱜ ᱠᱟᱱᱟ᱾ ᱛᱚ ᱜᱟᱛᱮ ᱠᱚ, ᱟᱵᱚ ᱯᱟᱵᱽᱞᱤᱠᱟᱜ ᱡᱟᱦᱟᱸ ᱨᱤᱠᱩᱭᱮᱥᱴ ᱧᱮᱞᱚᱜ ᱠᱟᱱᱟ ᱡᱮ ᱟᱵᱚᱨᱮᱱ ᱡᱟᱦᱟᱸ ᱭᱩᱣᱟ ᱱᱮᱛᱟ ᱵᱚ ᱢᱮᱱ ᱫᱟᱲᱮᱣᱟᱭᱟ, ᱢᱩᱠᱮᱥ RDX ᱴᱩᱰᱩ, ᱡᱟᱦᱟᱸ ᱫᱚ ᱢᱤᱫ ᱥᱤᱝᱜᱟᱨ ᱠᱟᱱᱟᱭ ᱟᱨ ᱩᱱᱤ ᱦᱚᱸ ᱟᱹᱰᱤ ᱟᱵᱚ ᱞᱟᱹᱜᱤᱫ ᱛᱮ, ᱟᱵᱚ ᱥᱚᱢᱟᱡᱽ ᱨᱮᱱ ᱠᱩᱲᱤ ᱜᱤᱫᱟᱹᱨ ᱥᱮ ᱥᱚᱢᱟᱡᱽ ᱞᱟᱹᱜᱤᱫ ᱛᱮ ᱩᱱᱤ ᱟᱹᱰᱤ ᱜᱟᱱᱮ ᱠᱩᱨᱩᱢᱩᱴᱩᱭᱟᱭ᱾ ᱟᱨ ᱩᱱᱤ ᱵᱷᱤᱰᱤᱭᱳ ᱛᱟᱞᱟ ᱛᱮᱦᱚᱸ ᱱᱚᱣᱟ ᱧᱮᱞᱚᱜ ᱛᱟᱦᱮᱱᱟ ᱡᱮ ᱩᱱᱤ ᱠᱟᱯᱷᱤ ᱠᱩᱪ ᱛᱮ ᱩᱱᱤ ᱟᱵᱚ ᱥᱟᱱᱛᱟᱲ ᱦᱮᱞᱯ ᱠᱚᱣᱟᱭ, ᱪᱟᱦᱮ ᱡᱟᱦᱟᱸᱭ ᱠᱚᱲᱟ ᱜᱤᱫᱽᱨᱟᱹ ᱫᱟᱞᱮᱭᱟ ᱠᱚ ᱥᱮ ᱡᱟᱦᱟᱸᱭ ᱠᱚᱲᱟ ᱜᱤᱫᱽᱨᱟᱹ ᱨᱮᱯ ᱮᱭᱟ ᱠᱚ ᱭᱟ ᱮᱵᱷᱨᱤᱛᱷᱤᱝ, ᱡᱟᱦᱟᱱᱟᱜ ᱠᱚᱨᱮ ᱜᱮ, ᱭᱟ ᱟᱭᱟᱜ ᱵᱞᱟᱰ ᱫᱟᱱ ᱨᱮᱭᱟᱜ ᱵᱟᱛ ᱦᱚ, ᱭᱟ ᱡᱟᱦᱟᱱᱟᱜ ᱵᱟᱛ ᱨᱮᱜᱮ ᱩᱱᱤ ᱟᱹᱰᱤ ᱜᱟᱱᱮ ᱜᱚᱲᱚ ᱟᱠᱚᱣᱟᱭ᱾ ᱟᱫᱚ ᱢᱤᱫ ᱦᱤᱥᱟᱹᱵ ᱛᱮ ᱱᱚᱣᱟ ᱧᱮᱞᱚᱜ ᱠᱟᱱᱟ ᱡᱮ ᱟᱵᱚ ᱥᱚᱢᱟᱡᱽ ᱛᱟᱞᱟᱨᱮ ᱡᱟᱢᱟ ᱵᱤᱫᱷᱟᱱ ᱥᱚᱵᱷᱟ ᱠᱷᱚᱡ ᱫᱚ ᱢᱩᱠᱮᱥ RDX ᱴᱩᱰᱩ ᱜᱮ ᱞᱟᱹᱲᱦᱟᱹᱭᱚᱜ ᱫᱚᱨᱠᱟᱨ᱾ ᱪᱮᱫᱟᱜ ᱥᱮ ᱚᱱᱠᱟᱱ ᱱᱮᱛᱟ ᱫᱚᱨᱠᱟᱨ ᱡᱮ ᱟᱵᱚ ᱠᱚ ᱞᱟᱹᱜᱤᱫ ᱮ ᱠᱟᱹᱢᱤ ᱢᱟ᱾ ᱛᱚ ᱚᱱᱠᱟ ᱧᱮᱞᱚᱜ ᱠᱟᱱᱟᱭ ᱢᱩᱠᱮᱥ RDX ᱴᱩᱰᱩ᱾ ᱟᱫᱚ ᱜᱟᱛᱮ ᱠᱚ, ᱟᱨ ᱢᱤᱫᱴᱮᱡ ᱛᱟᱥᱣᱤᱨ ᱡᱟᱦᱟᱸ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱢᱩᱠᱮᱥ RDX ᱥᱟᱶᱛᱮ JMM ᱨᱮᱱ ᱚᱫᱽᱫᱷᱚᱠᱥ ᱥᱤᱵᱩ ᱥᱚᱨᱮᱱ ᱛᱤᱠᱤᱱᱟᱜ ᱯᱷᱳᱴᱳ ᱠᱟᱱᱟ, ᱡᱟᱦᱟᱸ ᱱᱩᱠᱤᱱ ᱟᱹᱠᱤᱱ ᱧᱟᱯᱟᱢ ᱟᱠᱟᱱᱟ ᱠᱤᱱ᱾ ᱛᱚ ᱜᱟᱛᱮ ᱠᱚ, ᱱᱚᱣᱟ ᱧᱮᱞ ᱛᱮᱦᱚᱸ ᱟᱨ ᱱᱚᱣᱟ ᱵᱤᱪᱟᱨᱚᱜ ᱠᱟᱱᱟ ᱡᱮ ᱣᱟᱠᱟᱭ ᱜᱮ ᱢᱩᱠᱮᱥ RDX ᱴᱩᱰᱩ ᱫᱚ ᱡᱟᱢᱟ ᱵᱤᱫᱷᱟᱱ ᱥᱚᱵᱷᱟ ᱠᱷᱚᱱ ᱪᱩᱱᱟᱣ ᱮ ᱞᱟᱹᱲᱦᱟᱹᱭᱚᱜ ᱢᱟ, ᱡᱮ ᱦᱚᱸ ᱟᱵᱚ ᱞᱟᱹᱜᱤᱫ ᱛᱮ ᱟᱹᱰᱤ ᱱᱟᱯᱟᱭᱚᱜᱼᱟ᱾ ᱪᱮᱫᱟᱜ ᱥᱮ ᱟᱵᱚ ᱥᱚᱢᱟᱡᱽ ᱠᱷᱚᱱ ᱡᱟᱦᱟᱸ ᱟᱪᱪᱷᱟ ᱤᱱᱥᱟᱱ ᱵᱤᱫᱷᱟᱭᱚᱠ ᱡᱩᱫᱤ ᱵᱟᱱᱟᱜ ᱠᱟᱱᱟᱭ, ᱢᱮᱱᱠᱷᱟᱱ ᱪᱮᱫ ᱫᱤᱠᱠᱟᱛ ᱢᱮᱱᱟᱜᱼᱟ? ᱮᱭᱥᱮ ᱵᱷᱤ ᱟᱵᱚ ᱨᱮᱱ ᱵᱤᱫᱷᱟᱭᱚᱠ ᱟᱹᱰᱤ ᱜᱟᱱ ᱢᱮᱱᱟᱜ ᱠᱚᱣᱟ, ᱞᱮᱠᱤᱱ ᱩᱱᱠᱩ ᱟᱵᱚ ᱞᱟᱹᱜᱤᱫ ᱵᱟᱝ ᱠᱚ ᱠᱟᱹᱢᱤ ᱛᱟᱦᱮᱱᱟ ᱥᱮ ᱟᱵᱚ ᱞᱟᱹᱜᱤᱫ ᱵᱟᱝ ᱠᱚ ᱨᱚᱲ ᱛᱟᱦᱮᱱᱟ᱾ ᱢᱮᱱᱠᱷᱟᱱ ᱪᱮᱫ ᱯᱷᱟᱭᱫᱟ ᱚᱱᱠᱟᱱ ᱵᱤᱫᱷᱟᱭᱚᱠ ᱛᱟᱦᱮᱱ ᱛᱩᱞᱩᱡ? ᱛᱚ ᱜᱟᱛᱮ ᱠᱚ, ᱡᱟᱦᱟᱸ ᱟᱵᱚ ᱞᱟᱹᱜᱤᱫ, ᱟᱵᱚ ᱥᱚᱢᱟᱡᱽ ᱞᱟᱹᱜᱤᱫ ᱡᱟᱦᱟᱸᱭ ᱞᱟᱹᱲᱦᱟᱹᱭᱟᱭ, ᱩᱱᱤ ᱜᱮᱛᱚ ᱟᱵᱚᱨᱮᱱ ᱵᱤᱫᱷᱟᱭᱚᱠ ᱥᱮ ᱥᱟᱝᱥᱚᱫ ᱥᱮ ᱡᱟᱦᱟᱸᱭ ᱜᱮ ᱡᱟᱦᱟᱱᱟᱜ ᱯᱚᱫ ᱨᱮᱜᱮ ᱟᱪᱪᱷᱟ ᱤᱱᱥᱟᱱ ᱜᱮ ᱛᱟᱦᱮᱱ ᱫᱚᱨᱠᱟᱨ᱾ ᱚᱱᱟ ᱞᱟᱹᱜᱤᱫ ᱛᱮ ᱟᱵᱚ ᱠᱚᱣᱟᱜ ᱦᱚᱸ ᱜᱚᱲᱚ ᱩᱱᱤ ᱴᱷᱮᱱ ᱛᱟᱦᱮᱱ ᱫᱚᱨᱠᱟᱨ᱾ ᱪᱮᱫᱟᱜ ᱥᱮ ᱟᱵᱚᱣᱟᱜ ᱵᱷᱳᱴ ᱛᱮᱦᱚᱸ ᱟᱪᱪᱷᱟ ᱵᱤᱫᱷᱟᱭᱚᱠ ᱵᱮᱱᱟᱣ ᱫᱟᱲᱮᱭᱟᱜᱼᱟᱭ᱾ ᱪᱮᱫᱟᱜ ᱥᱮ ᱟᱪᱪᱷᱟ ᱵᱤᱫᱷᱟᱭᱚᱠ ᱵᱮᱱᱟᱜᱼᱟᱭ, ᱛᱚᱵ ᱛᱚ ᱟᱢᱟᱜ ᱵᱤᱠᱟᱥ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ ᱟᱯᱱᱟᱨ ᱵᱷᱳᱴ ᱦᱚᱸ ᱟᱹᱰᱤ ᱠᱤᱢᱛᱤ ᱜᱮᱭᱟ᱾ ᱟᱨ ᱱᱚᱣᱟ ᱟᱵᱚᱣᱟᱜ ᱵᱷᱳᱴ ᱦᱚᱸ ᱟᱵᱚ ᱵᱟᱲᱟᱭ ᱞᱟᱹᱠᱛᱤ ᱠᱟᱱᱟ ᱡᱮ ᱟᱵᱚ ᱱᱚᱣᱟ ᱵᱷᱳᱴ ᱚᱠᱚᱭ ᱵᱚ ᱮᱢᱟᱭᱟ ᱟᱨ ᱥᱟᱹᱦᱤ ᱤᱱᱥᱟᱱ ᱮᱢᱟᱭᱟᱵᱚ, ᱛᱟᱠᱤ ᱟᱵᱚᱣᱟᱜ ᱡᱟᱦᱟᱸ ᱵᱷᱚᱵᱤᱥᱥᱚ ᱠᱟᱱᱟ, ᱚᱱᱟ ᱥᱩᱫᱷᱨᱟᱹᱣ ᱫᱟᱲᱮᱭᱟᱜ ᱢᱟ᱾ ᱪᱮᱫᱟᱜ ᱥᱮ ᱢᱤᱫᱴᱮᱱ ᱟᱢ ᱡᱟᱦᱟᱸᱭ ᱡᱤᱛᱟᱹᱭ ᱠᱟᱱᱟᱢ, ᱟᱜᱟᱨ ᱜᱟᱞᱟᱛ ᱤᱱᱥᱟᱱ ᱡᱤᱛᱟᱹᱭ ᱠᱟᱱᱟ, ᱢᱮᱱᱠᱷᱟᱱ ᱩᱱᱤ ᱟᱢᱟᱜ ᱡᱟᱦᱟᱱᱟᱜ ᱜᱮ ᱵᱟᱭ ᱠᱟᱹᱢᱤ ᱠᱮᱛᱟᱢᱟ᱾ ᱡᱩᱫᱤ ᱟᱪᱪᱷᱟ ᱤᱱᱥᱟᱱ ᱛᱟᱦᱮᱱᱟ, ᱢᱮᱱᱠᱷᱟᱱ ᱟᱢ ᱡᱟᱦᱟᱱᱟᱜ ᱜᱮ ᱰᱤᱢᱟᱱᱰ ᱟᱢ, ᱚᱱᱟ ᱠᱚ ᱩᱱᱤ ᱚᱱᱟ ᱠᱚᱭ ᱠᱚᱨᱟᱣ ᱫᱟᱲᱮᱭᱟᱜᱼᱟᱭ᱾ ᱵᱟᱯᱞᱟ ᱟᱠᱟᱱᱟ ᱢᱚᱬᱮ ᱛᱩᱨᱩᱭ ᱜᱚᱴᱟᱝ ᱜᱟᱱ, ᱟᱡᱤᱡ ᱜᱤᱫᱽᱨᱟᱹ ᱯᱤᱫᱽᱨᱟᱹ ᱢᱮᱱᱟᱜ ᱠᱚᱛᱮ, ᱵᱮᱴᱨᱤ ᱢᱮᱱᱟᱜ ᱠᱚᱛᱟᱭᱟ᱾ ᱤᱧ ᱴᱷᱮᱱ ᱠᱷᱚᱱ ᱯᱩᱭᱥᱟᱹ 20,000 ᱴᱟᱠᱟ ᱠᱚᱭ ᱠᱤᱫᱤᱧᱟ, ᱤᱧ ᱵᱟᱹᱧ ᱮᱢᱟ ᱛᱮ ᱥᱟᱢᱟᱱᱤᱭᱟᱹ ᱞᱟᱢᱴᱟ ᱞᱟᱢᱴᱤ ᱠᱟᱛᱮ ᱯᱷᱳᱴᱳ ᱟᱲᱟᱜᱮᱫ ᱛᱤᱧᱟ᱾ ᱫᱤᱠᱨᱟ ᱵᱮᱲᱟ ᱠᱚ ᱤᱧ ᱡᱟᱶᱟᱭ ᱴᱷᱮᱱ ᱱᱚᱝᱠᱟ ᱚᱱᱠᱟ ᱮᱴᱟᱜ ᱠᱟᱛᱷᱟ ᱞᱟᱹᱭ ᱠᱟᱛᱮ, ᱫᱤᱠᱨᱟ ᱵᱮᱲᱟ ᱠᱚ ᱤᱧ ᱡᱟᱶᱟᱭ ᱴᱷᱮᱱ ᱱᱚᱝᱠᱟ ᱚᱱᱠᱟ ᱮᱴᱟᱜ ᱠᱟᱛᱷᱟ ᱞᱟᱹᱭ ᱠᱟᱛᱮ ᱤᱧ ᱡᱟᱶᱟᱭ ᱴᱷᱮᱱ ᱠᱷᱚᱱ ᱤᱧᱮ ᱥᱟᱦᱟᱧ ᱠᱟᱱᱟ᱾ ᱪᱮᱫ ᱤᱧ ᱞᱟᱹᱭᱟ ᱟᱫᱚ? ᱟᱯᱮ ᱴᱷᱮᱱ ᱱᱤᱱᱟᱹᱜ ᱠᱟᱛᱷᱟᱧ ᱞᱟᱹᱭᱟ, ᱡᱩᱫᱤ ᱡᱟᱦᱟᱸ ᱛᱤᱥ ᱤᱧᱟᱹᱜ ᱯᱷᱳᱴᱳ ᱯᱮ ᱧᱟᱢᱟ ᱥᱮ, ᱛᱤᱥ ᱨᱮᱦᱚᱸ ᱠᱷᱟᱨᱟᱯ ᱟᱞᱚᱯᱮ ᱵᱷᱟᱹᱵᱤᱧᱟ, ᱤᱧ ᱚᱱᱠᱟᱱ ᱦᱚᱲᱤᱧ ᱵᱟᱝ ᱠᱟᱱᱟ᱾ ᱤᱧ ᱜᱤᱫᱽᱨᱟᱹ ᱯᱤᱫᱽᱨᱟᱹ ᱢᱮᱱᱟᱜ ᱠᱚᱛᱤᱧ ᱜᱮᱭᱟ, ᱱᱚᱝᱠᱟ ᱫᱚ ᱛᱤᱥ ᱨᱮᱦᱚᱸ ᱵᱟᱹᱧ ᱠᱟᱹᱢᱤᱭᱟ᱾ ᱱᱚᱣᱟ ᱠᱞᱤᱯ ᱨᱮ ᱢᱤᱫ ᱠᱩᱲᱤ ᱜᱤᱫᱟᱹᱨ ᱟᱹᱰᱤ ᱨᱟᱜ ᱮᱫᱟᱭ ᱟᱨᱮ ᱨᱚᱲ ᱮᱫᱟᱭ ᱡᱮ ᱩᱱᱤᱭᱟᱜ ᱚᱲᱟᱜ ᱫᱩᱣᱟᱹᱨ ᱠᱷᱚᱡ ᱠᱚ ᱞᱟᱜᱟ ᱠᱮᱫᱮᱭᱟ ᱟᱨ ᱚᱱᱟᱨᱮ ᱩᱱᱤᱭᱟᱜ ᱠᱟᱹᱴᱤᱡ ᱜᱟᱱ ᱦᱚᱸ ᱫᱳᱥ ᱵᱟᱝ ᱛᱟᱦᱮᱸ ᱞᱮᱱᱟ᱾ ᱩᱱᱤ ᱥᱟᱨᱟᱥᱟᱨ ᱩᱱᱤ ᱡᱷᱩᱴᱷᱟ ᱟᱨᱳᱯ ᱢᱮᱱ ᱫᱟᱲᱮᱭᱟᱜᱼᱟ ᱵᱚ, ᱪᱮᱫᱟᱜ ᱥᱮ ᱩᱱᱤᱭᱟᱜ ᱡᱟᱦᱟᱸ ᱯᱨᱟᱭᱵᱷᱮᱴ ᱯᱷᱳᱴᱳ ᱣᱟᱜᱮᱨᱟ ᱤᱭᱟᱹᱛᱮ 20,000 ᱴᱟᱠᱟ ᱨᱮᱭᱟᱜ ᱩᱱᱤ ᱵᱞᱮᱠᱢᱮᱞ ᱠᱟᱱᱟ ᱠᱚ ᱡᱮ ᱟᱢ 20,000 ᱴᱟᱠᱟ ᱮᱢᱚᱜ ᱢᱮ᱾ ᱞᱮᱠᱤᱱ ᱟᱵᱚ ᱵᱟᱲᱟᱭ ᱫᱟᱵᱚᱱ ᱨᱮᱸᱜᱮᱡ ᱱᱟᱪᱟᱨ ᱦᱚᱲ ᱚᱠᱟᱨᱮ ᱮᱢ ᱫᱟᱲᱮᱭᱟᱜᱼᱟ ᱵᱚ, ᱛᱚ ᱩᱱᱤ ᱦᱚᱸ ᱪᱤᱠᱟᱹᱛᱮ ᱮᱢ ᱫᱟᱲᱮᱭᱟᱜᱼᱟᱭ? ᱟᱨ ᱩᱱᱤ ᱡᱟᱦᱟᱸ ᱩᱱᱤ ᱠᱩᱲᱤ ᱫᱚ ᱡᱟᱦᱟᱸᱭ ᱵᱟᱹᱭᱨᱤ ᱵᱚ ᱢᱮᱱ ᱫᱟᱲᱮᱭᱟᱜᱼᱟ, ᱩᱱᱤ ᱟᱡᱨᱮᱱ ᱦᱟᱥᱵᱮᱱᱰ ᱟᱜ ᱯᱷᱳᱴᱳ ᱠᱚᱭ ᱩᱫᱩᱜ ᱟᱭ ᱠᱟᱱᱟᱭ᱾ ᱛᱚ ᱜᱟᱛᱮ ᱠᱚ, ᱳᱵᱤᱭᱟᱥᱞᱤ ᱡᱟᱦᱟᱸᱭ ᱵᱮᱠᱛᱤ ᱜᱮ ᱱᱤᱝᱠᱟ ᱩᱫᱩᱜ ᱟᱠᱚᱣᱟ ᱠᱚ, ᱢᱮᱱᱠᱷᱟᱱ ᱟᱡᱨᱮᱱ ᱚᱲᱟᱜ ᱦᱚᱲ ᱫᱚ ᱨᱟᱹᱜᱤ ᱟᱭ ᱜᱮᱭᱟ ᱟᱨ ᱚᱲᱟᱜ ᱠᱷᱚᱱ ᱞᱟᱜᱟ ᱛᱩᱜᱮ ᱜᱮᱭᱟᱭ᱾ ᱛᱚ ᱚᱱᱠᱟ ᱜᱮ ᱡᱟᱥᱴ ᱱᱩᱭ ᱢᱚᱦᱤᱞᱟ ᱥᱟᱶ ᱦᱚᱸ ᱱᱤᱝᱠᱟᱹ ᱜᱷᱚᱴᱱᱟ ᱦᱩᱭᱱᱟ᱾ ᱟᱨ ᱥᱟᱯ ᱥᱟᱯ ᱮ ᱞᱟᱹᱭ ᱫᱟᱭ ᱡᱮ ᱩᱱᱤ ᱠᱚᱲᱟ ᱜᱤᱫᱟᱹᱨ 20,000 ᱴᱟᱠᱟ ᱠᱷᱚᱭᱮ ᱠᱟᱱ ᱛᱟᱦᱮᱱᱟ, ᱞᱮᱠᱤᱱ ᱚᱱᱟ ᱯᱚᱭᱥᱟ ᱵᱟᱭ ᱮᱢ ᱞᱮᱫ ᱛᱮ ᱩᱱᱤ ᱥᱟᱶ ᱱᱤᱝᱠᱟᱱ ᱜᱷᱚᱴᱱᱟ ᱠᱚ ᱦᱩᱭᱩᱜ ᱠᱟᱱᱟ᱾ ᱟᱨ ᱜᱟᱛᱮ ᱠᱚ, ᱱᱩᱭ ᱡᱟᱦᱟᱸ ᱠᱟᱱᱟᱭ ᱱᱩᱭ ᱢᱚᱦᱤᱞᱟ, ᱱᱩᱭ ᱞᱟᱹᱭ ᱫᱟᱭ ᱡᱮ ᱱᱩᱭ ᱨᱮᱱ ᱜᱤᱫᱽᱨᱟᱹ ᱠᱚᱦᱚᱸ ᱢᱮᱱᱟᱜ ᱠᱚᱣᱟ ᱟᱨ ᱱᱩᱭ ᱱᱤᱛᱚᱜ ᱟᱹᱰᱤ ᱡᱟᱞᱟ ᱨᱮ ᱢᱮᱱᱟᱭᱟ ᱜᱟᱛᱮ ᱠᱚ᱾ ᱛᱚ ᱢᱟ ᱜᱟᱛᱮ ᱠᱚ, ᱟᱯᱮ ᱱᱚᱣᱟ ᱵᱷᱤᱰᱤᱭᱳ ᱛᱮ ᱪᱮᱫ ᱞᱮᱠᱟ ᱵᱩᱡᱽ ᱠᱮᱫᱟ ᱯᱮ, ᱠᱚᱢᱮᱱᱴ ᱛᱟᱞᱟ ᱛᱮ ᱦᱟᱸᱜ ᱞᱟᱹᱭ ᱯᱮ᱾ ᱟᱨ ᱤᱧ ᱟᱥᱚᱜᱼᱟ ᱡᱮ ᱱᱩᱭ ᱦᱚᱸ ᱱᱮᱭᱟᱭ ᱧᱟᱢ ᱫᱚᱨᱠᱟᱨ᱾ ᱢᱟ ᱮᱱᱠᱷᱟᱱ ᱱᱚᱣᱟ ᱵᱷᱤᱰᱤᱭᱳ ᱦᱟᱸᱜ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱡᱚᱦᱟᱨ ᱜᱮ ᱥᱟᱱᱟᱢ᱾